ᱢᱟᱹᱡᱷᱤ ᱦᱚᱯᱚᱱ ᱞᱮᱠᱟᱛᱮ ᱢᱤᱫ ᱵᱟᱨ ᱫᱤᱥ ᱦᱩᱫᱤᱥ ᱮ ᱪᱟᱞ ᱟᱵᱚᱱᱟ᱾ ᱦᱮᱡ ᱥᱮᱴᱮᱨ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱥᱩᱥᱟᱹᱨᱤᱭᱟᱹ ᱠᱚ ᱥᱟᱶᱛᱮ ᱠᱟᱹᱢᱤᱭᱟᱹ ᱠᱚ ᱟᱨ ᱟᱵᱚᱨᱮᱱ ᱢᱟᱹᱡᱷᱤ ᱵᱟᱵᱟ ᱛᱟᱠᱚ, ᱥᱟᱱᱟᱢ ᱠᱚᱴᱷᱮᱱ ᱤᱧᱟᱹᱝ ᱚᱛ ᱡᱟᱯᱟᱜ ᱦᱩᱞᱥᱟᱹᱭ ᱡᱚᱦᱟᱨ ᱮᱢ ᱪᱟᱞ ᱠᱟᱛᱮ, ᱛᱮᱦᱮᱧᱟᱜ ᱡᱟᱦᱟᱸ ᱠᱚ ᱜᱟᱞᱢᱟᱨᱟᱣ ᱦᱩᱭᱱᱟ, ᱚᱱᱟ ᱛᱟᱞᱟ ᱠᱷᱚᱱ ᱢᱤᱫ ᱵᱟᱨ ᱠᱟᱛᱷᱟ ᱡᱟᱦᱟᱸ ᱤᱧ ᱧᱟᱢ ᱠᱟᱫ ᱛᱟᱵᱚᱱᱟ, ᱚᱱᱟ ᱠᱚᱧ ᱞᱟᱹᱭ ᱯᱟᱥᱱᱟᱣᱮᱫ ᱛᱟᱵᱚᱱᱟ᱾ ᱯᱳᱭᱞᱳ ᱨᱮ ᱦᱩᱭᱩᱜ ᱠᱟᱱᱟ ᱥᱤᱠᱷᱱᱟᱹᱛ᱾ ᱥᱤᱠᱷᱱᱟᱹᱛ ᱵᱮᱜᱚᱨ ᱱᱚᱣᱟ ᱫᱷᱟᱹᱨᱛᱤ ᱯᱩᱨᱤ ᱨᱮ ᱪᱮᱫ ᱦᱚᱸ ᱵᱟᱹᱱᱩᱜᱼᱟ᱾ ᱛᱟ ᱥᱤᱠᱷᱱᱟᱹᱛ ᱛᱮ ᱡᱩᱫᱤ ᱟᱵᱚ ᱞᱟᱦᱟ ᱦᱩᱭᱩᱜ ᱛᱟᱵᱚᱱ ᱠᱷᱟᱱ ᱪᱮᱫ ᱵᱚᱱ ᱪᱤᱠᱟᱹᱭᱟ, ᱱᱚᱣᱟ ᱨᱮᱱᱟᱜ ᱠᱤᱪᱷᱩ ᱤᱧ ᱞᱟᱹᱭᱟᱜ ᱠᱟᱱᱟ᱾ ᱛᱤᱦᱤᱧ ᱡᱚᱠᱷᱚᱱ ᱟᱵᱚ ᱚᱲᱟᱜ ᱨᱮ ᱢᱤᱫᱴᱟᱝ ᱦᱩᱰᱤᱧ ᱢᱟᱪᱷᱟ ᱵᱟᱹᱵᱩ ᱥᱮ ᱢᱟᱹᱭᱮ ᱡᱟᱱᱟᱢᱚᱜ ᱛᱟᱵᱚᱱᱟ, ᱵᱟᱵᱟ ᱦᱚᱲ ᱫᱚ ᱪᱟᱞᱟᱜᱼᱟ ᱢᱟᱴᱷ ᱨᱮ ᱠᱟᱹᱢᱤ, ᱟᱨ ᱜᱚᱜᱚ ᱦᱚᱲ ᱫᱚ ᱚᱲᱟᱜ ᱫᱩᱣᱟᱹᱨ ᱨᱮᱱᱟᱜ ᱠᱟᱹᱢᱤᱭᱟᱭ᱾ ᱡᱚᱠᱷᱚᱱ ᱩᱱᱤ ᱦᱩᱰᱤᱧ ᱢᱟᱪᱷᱟ ᱜᱤᱫᱽᱨᱟᱹ ᱨᱟᱜᱟᱭ, ᱩᱱ ᱥᱚᱢᱚᱭ ᱚᱲᱟᱜ ᱨᱮᱱ ᱜᱚᱜᱚ ᱦᱚᱲᱮ ᱪᱤᱠᱟᱹᱭᱟᱭ? ᱚᱲᱟᱜ ᱨᱮᱱᱟᱜ ᱠᱟᱹᱢᱤ ᱫᱚ ᱵᱟᱝ ᱮ ᱥᱟᱢᱴᱟᱣ ᱫᱟᱲᱮᱭᱟᱜᱼᱟᱭ᱾ ᱵᱟᱝ ᱥᱟᱢᱴᱟᱣ ᱠᱷᱟᱹᱛᱤᱨ ᱛᱮ ᱪᱤᱠᱟᱹᱭᱟᱭ? ᱢᱳᱵᱟᱭᱤᱞᱮ ᱮᱢᱟᱭᱟ᱾ ᱢᱳᱵᱟᱭᱤᱞᱮ ᱮᱢᱟᱫᱮᱭᱟ, ᱢᱳᱵᱟᱭᱤᱞ ᱦᱟᱱᱟ ᱱᱤᱭᱟᱹ ᱦᱩᱭᱩᱜ ᱠᱟᱱᱟ, ᱩᱱᱤ ᱵᱟᱪᱪᱟ ᱜᱤᱫᱽᱨᱟᱹ ᱢᱳᱵᱟᱭᱤᱞᱮ ᱧᱮᱞ ᱫᱟᱭ ᱟᱨ ᱮᱸᱜᱟᱛ ᱛᱮᱫ ᱫᱚᱭ ᱠᱟᱹᱢᱤᱭᱮᱫᱟᱭ᱾ ᱡᱚᱠᱷᱚᱱ ᱩᱱᱤ ᱜᱤᱫᱽᱨᱟᱹ ᱞᱟᱹᱴᱷᱩᱭᱮᱱᱟᱭ, ᱩᱱ ᱥᱚᱢᱚᱭ ᱫᱚ ᱮᱸᱜᱟᱛ ᱛᱮᱫ ᱪᱤᱠᱟᱹᱭᱮᱱᱟ? ᱢᱳᱵᱟᱭᱤᱞᱮ ᱨᱮᱡᱮ ᱠᱟᱱᱟᱭ᱾ ᱛᱟᱨ ᱢᱟᱱᱮ ᱩᱭᱦᱟᱹᱨ ᱛᱟᱵᱚᱱ ᱯᱮ, ᱟᱢ ᱫᱚ ᱠᱟᱹᱴᱤᱡ ᱠᱷᱚᱱ ᱩᱱᱤ ᱜᱤᱫᱽᱨᱟᱹ ᱢᱳᱵᱟᱭᱤᱞ ᱛᱮᱢ ᱟᱥᱚᱠᱛᱚ ᱠᱮᱫᱮᱭᱟ, ᱟᱨ ᱞᱟᱹᱴᱩ ᱠᱟᱛᱮ ᱡᱩᱫᱤᱢ ᱨᱮᱡᱮ ᱠᱷᱟᱱ, ᱚᱱᱟ ᱠᱤ ᱥᱚᱡᱷᱮ ᱛᱟᱵᱚᱱᱟ? ᱱᱤᱭᱟᱹ ᱫᱚ ᱩᱭᱦᱟᱹᱨ ᱫᱚᱦᱚᱧ ᱞᱟᱹᱭᱫᱟ, ᱥᱟᱱᱟᱢ ᱠᱚ ᱡᱟᱦᱟᱸᱭ ᱢᱮᱱᱟᱜ ᱵᱚᱱᱟ, ᱟᱵᱚ ᱥᱩᱥᱟᱹᱨᱤᱭᱟᱹ ᱠᱚ, ᱥᱟᱱᱟᱢ ᱠᱚᱨᱮ ᱱᱚᱣᱟ ᱫᱚ ᱤᱧᱟᱹᱝ ᱯᱟᱦᱴᱟ ᱠᱷᱚᱱ ᱢᱤᱫᱴᱟᱝ ᱫᱤᱥ ᱦᱩᱫᱤᱥ ᱨᱮᱱᱟᱜ ᱰᱟᱦᱟᱨᱤᱧ ᱞᱟᱹᱭᱟᱜ ᱠᱟᱱᱟ᱾ ᱡᱩᱫᱤ ᱢᱚᱡᱽ ᱯᱮ ᱢᱚᱱᱮᱭᱮᱫ ᱠᱷᱟᱱ, ᱱᱚᱣᱟ ᱫᱚ ᱩᱭᱦᱟᱹᱨ ᱛᱟᱵᱚᱱ ᱯᱮ, ᱟᱹᱛᱩ ᱨᱮ ᱜᱟᱞᱢᱟᱨᱟᱣ ᱛᱟᱵᱚᱱ ᱯᱮ᱾ ᱛᱟᱦᱚᱞᱮ ᱚᱱᱟ ᱢᱳᱵᱟᱭᱤᱞ ᱠᱷᱚᱱ ᱡᱚᱠᱷᱚᱱ ᱵᱟᱵᱚᱱ ᱥᱟᱦᱟ ᱫᱟᱲᱮᱭᱟᱭ ᱠᱟᱱᱟ, ᱛᱟᱦᱚᱞᱮ ᱩᱱᱤ ᱜᱤᱫᱽᱨᱟᱹ ᱫᱚ ᱟᱫᱚ ᱚᱞᱚᱜ ᱯᱟᱲᱦᱟᱜ ᱥᱮᱫ ᱫᱚ ᱵᱟᱵᱚᱱ ᱤᱫᱤ ᱫᱟᱲᱮᱭᱟᱭ ᱠᱟᱱᱟ᱾ ᱛᱟᱦᱚᱞᱮ ᱱᱚᱣᱟ ᱨᱮᱱᱟᱜ ᱥᱚᱞᱤᱭᱩᱥᱚᱱ ᱪᱮᱫ ᱠᱟᱱᱟ? ᱱᱚᱣᱟ ᱨᱮᱱᱟᱜ ᱢᱤᱫᱴᱟᱝ ᱴᱷᱤᱠᱟᱹᱱ ᱫᱚ ᱦᱩᱭᱩᱜ ᱠᱟᱱᱟ ᱪᱮᱫ, ᱠᱟᱹᱴᱤᱡ ᱡᱚᱠᱷᱚᱱ ᱵᱟᱹᱵᱩᱭ ᱞᱟᱹᱴᱷᱩᱭᱮᱱ ᱛᱟᱵᱚᱱᱟ, ᱟᱵᱚ ᱫᱚ ᱩᱱ ᱥᱚᱢᱚᱭ ᱫᱚ ᱴᱤᱭᱩᱥᱤᱱ ᱵᱚᱱ ᱵᱷᱮᱡᱟᱭᱮ ᱠᱟᱱᱟ᱾ ᱡᱚᱠᱷᱚᱱ ᱢᱤᱫᱴᱟᱝ ᱜᱤᱫᱽᱨᱟᱹ ᱴᱤᱭᱩᱥᱤᱱ ᱵᱚᱱ ᱵᱷᱮᱡᱟᱭᱮ ᱠᱟᱱᱟ, ᱩᱱᱤ ᱴᱤᱭᱩᱥᱤᱱ ᱨᱮ ᱞᱟᱹᱜᱤᱫ ᱛᱮ 1.5 ᱜᱷᱚᱱᱴᱟᱭ ᱯᱟᱲᱦᱟᱣᱮᱭᱟ, 200 ᱠᱷᱚᱱ 250 ᱴᱟᱠᱟᱭ ᱦᱟᱛᱟᱣᱟ ᱵᱟᱪᱪᱟ ᱜᱤᱫᱽᱨᱟᱹ᱾ 200 ᱠᱷᱚᱱ 250 ᱴᱟᱠᱟᱭ ᱦᱟᱛᱟᱣᱟᱭ ᱵᱟᱪᱪᱟ ᱜᱤᱫᱽᱨᱟᱹ, ᱥᱚᱯᱛᱟᱦᱚ ᱨᱮ ᱯᱮ ᱫᱤᱱᱮ ᱯᱟᱲᱦᱟᱣᱮᱭᱟᱭ, 200-250 ᱴᱟᱠᱟ ᱦᱟᱛᱟᱣᱟᱭ ᱟᱨ 1.5 ᱜᱷᱚᱱᱴᱟᱭ ᱯᱟᱲᱦᱟᱣᱮᱭᱟᱭ᱾ ᱡᱩᱫᱤ ᱟᱵᱚᱣᱟᱜ ᱢᱚᱱᱮ, ᱥᱟᱱᱛᱟᱲ ᱢᱚᱱᱮ ᱨᱮᱵᱚᱱ ᱢᱚᱱᱮᱭ ᱠᱷᱟᱱ ᱡᱮ ᱥᱤᱠᱷᱱᱟᱹᱛ ᱛᱮ ᱟᱵᱚᱨᱮᱱ ᱦᱚᱯᱚᱱ ᱠᱚ ᱜᱤᱫᱽᱨᱟᱹ ᱠᱚᱵᱚᱱ ᱞᱟᱦᱟ ᱠᱚᱣᱟ, ᱛᱟᱦᱚᱞᱮ ᱠᱟᱹᱴᱤᱡ ᱜᱤᱫᱽᱨᱟᱹ ᱟᱢ ᱫᱚ ᱢᱳᱵᱟᱭᱤᱞ ᱵᱟᱝ ᱮᱢ ᱠᱟᱛᱮ ᱥᱮᱛᱟᱜ ᱨᱮ ᱥᱠᱩᱞᱮ ᱵᱷᱮᱡᱟᱭᱟ᱾ ᱱᱚᱣᱟ ᱥᱠᱩᱞ ᱨᱮ ᱪᱮᱫ ᱞᱮᱠᱟ ᱟᱵᱚ ᱡᱟᱦᱟᱸᱭ ᱱᱤᱛᱚᱜ ᱡᱟᱦᱟᱸ ᱢᱮᱱᱟᱜ ᱵᱚᱱᱟ, ᱟᱭᱢᱟ ᱟᱵᱚ ᱜᱤᱫᱽᱨᱟᱹ ᱠᱚ ᱢᱮᱱᱟᱜ ᱵᱚᱱᱟ ᱡᱟᱦᱟᱸᱭ ᱫᱚ ᱜᱨᱮᱡᱩᱭᱮᱥᱚᱱ ᱵᱚᱱ ᱠᱚᱢᱯᱞᱤᱴ ᱠᱟᱫᱟ, 32 ᱵᱚᱪᱷᱚᱨ ᱵᱚᱭᱮᱥ ᱯᱟᱨᱚᱢ ᱠᱟᱱ ᱛᱟᱵᱚᱱᱟ, ᱱᱤᱛᱚᱜ ᱫᱚ ᱪᱟᱹᱠᱨᱤ ᱨᱮᱱᱟᱜ ᱟᱥᱟ ᱫᱚ ᱠᱚᱢ ᱠᱟᱱ ᱛᱟᱵᱚᱱᱟ, ᱢᱟᱴᱷ ᱜᱷᱟᱴ ᱨᱮᱵᱚᱱ ᱠᱟᱹᱢᱤ ᱠᱟᱱᱟ᱾ ᱱᱩᱠᱩ ᱜᱤᱫᱽᱨᱟᱹ ᱡᱩᱫᱤ ᱟᱵᱚ ᱫᱟᱭᱤᱛᱛᱚ ᱵᱚᱱ ᱮᱢᱟ ᱠᱚ ᱠᱷᱟᱱ, ᱡᱩᱫᱤ ᱢᱤᱫᱴᱟᱝ ᱯᱮᱭᱟ ᱯᱩᱱᱭᱟᱹ ᱟᱹᱛᱩ ᱱᱤᱭᱮ ᱡᱮ 50ᱴᱤ ᱜᱤᱫᱽᱨᱟᱹ ᱠᱚ ᱛᱟᱦᱮᱱ ᱠᱷᱟᱱ, 200 ᱴᱟᱠᱟ ᱛᱮ ᱪᱟᱸᱫᱳ ᱨᱮ ᱡᱩᱫᱤ ᱵᱚᱱ ᱮᱢ ᱞᱮᱠᱷᱟᱱ, ᱛᱟᱦᱚᱞᱮ 50ᱴᱤ ᱜᱤᱫᱽᱨᱟᱹ 10,000 ᱴᱟᱠᱟ ᱦᱩᱭᱩᱜ ᱠᱟᱱᱟ᱾ ᱤᱧ ᱡᱩᱫᱤ ᱵᱟᱨᱭᱟ ᱢᱟᱥᱴᱟᱨ ᱤᱧ ᱫᱚᱦᱚ ᱠᱤᱱᱟᱹ, 5,000 ᱴᱟᱠᱟ ᱛᱮ ᱪᱟᱸᱫᱳ ᱨᱤᱧ ᱮᱢᱟ ᱠᱤᱱᱟᱹ, ᱛᱟᱦᱚᱞᱮ 10,000 ᱴᱟᱠᱟ ᱚᱸᱰᱮ ᱵᱟᱨᱭᱟ ᱢᱟᱥᱴᱟᱨ ᱠᱤᱱ ᱦᱩᱭᱩᱜ ᱠᱟᱱᱟ᱾ ᱮᱵᱚᱝ ᱩᱱᱠᱤᱱ ᱵᱟᱨᱭᱟ ᱢᱟᱥᱴᱟᱨ 3 ᱜᱷᱚᱱᱴᱟ ᱠᱚ ᱯᱟᱲᱦᱟᱣ ᱠᱚᱣᱟ, 7ᱴᱟ ᱠᱷᱚᱱ 10ᱴᱟ, ᱡᱮᱢᱚᱱ ᱥᱠᱩᱞ ᱠᱚ ᱪᱟᱞᱟᱜ ᱠᱟᱱᱟ, ᱥᱚᱨᱠᱟᱨᱤ ᱥᱠᱩᱞ ᱠᱚ᱾ 7ᱴᱟ ᱠᱷᱚᱱ 10ᱴᱟᱭ ᱯᱟᱲᱦᱟᱣ ᱠᱮᱫ ᱠᱚᱣᱟ, ᱛᱟᱦᱚᱞᱮ ᱮᱸᱜᱟᱛ ᱫᱚ ᱟᱨᱟᱢ ᱥᱮ ᱠᱟᱹᱢᱤ ᱵᱟᱲᱟ ᱠᱮᱫᱟᱭ᱾ ᱢᱳᱵᱟᱭᱤᱞ ᱨᱮᱦᱚᱸ ᱵᱚᱱ ᱨᱤᱪᱟᱨᱡᱽ ᱛᱟᱵᱚᱱ, ᱱᱮᱛᱟᱨ ᱡᱩᱫᱤ ᱱᱮᱴ ᱵᱚᱱ ᱵᱮᱵᱚᱦᱟᱨᱮᱫ ᱠᱷᱟᱱ, ᱛᱟᱦᱚᱞᱮ 350 ᱴᱟᱠᱟ ᱛᱮ ᱵᱮᱵᱚᱦᱟᱨ ᱦᱩᱭᱩᱜ ᱠᱟᱱ ᱛᱟᱵᱚᱱᱟ ᱱᱮᱴ ᱞᱟᱹᱜᱤᱫ ᱛᱮ, ᱢᱟᱱᱮ ᱢᱳᱵᱟᱭᱤᱞ ᱞᱟᱹᱜᱤᱫ ᱛᱮ᱾ ᱮᱵᱟᱨ ᱩᱭᱦᱟᱹᱨ ᱛᱟᱵᱚᱱ ᱯᱮ, 350 ᱴᱟᱠᱟ ᱡᱟᱦᱟᱸ ᱢᱳᱵᱟᱭᱤᱞ ᱞᱟᱹᱜᱤᱫ ᱵᱚᱱ ᱵᱮᱵᱚᱦᱟᱨ ᱫᱟᱵᱚᱱ, 28 ᱫᱤᱱ ᱨᱮᱠᱚ ᱪᱟᱸᱫᱚ ᱟᱠᱟᱫ ᱵᱚᱱᱟ᱾ ᱱᱚᱜᱼᱚ ᱱᱤᱭᱟᱹ ᱫᱚ ᱡᱟᱦᱟᱸ ᱛᱤᱱ ᱛᱟᱦᱮᱸ ᱞᱮᱱᱟ 30 ᱫᱤᱱ ᱨᱮ ᱢᱤᱫ ᱢᱟᱥ, ᱱᱤᱛᱚᱜ ᱫᱚ 28 ᱫᱤᱱ ᱨᱮ, ᱚᱱᱮᱠ ᱫᱚ ᱟᱵᱟᱨ ᱢᱤᱫᱴᱟᱝ ᱨᱤᱪᱟᱨᱡᱽ ᱩᱰᱩᱠ ᱠᱟᱱᱟ 24 ᱫᱤᱱ ᱞᱟᱹᱜᱤᱫ᱾ ᱛᱟᱦᱚᱞᱮ ᱠᱮᱞᱠᱩᱞᱮᱥᱚᱱ ᱠᱟᱛᱮ ᱧᱮᱞ ᱛᱟᱵᱚᱱ ᱯᱮ, 350 ᱴᱟᱠᱟ ᱰᱤᱵᱷᱟᱭᱤᱰ 28 ᱫᱤᱱ, ᱯᱟᱨ ᱰᱮ ᱛᱤᱱᱟᱹᱜ ᱴᱟᱠᱟ ᱠᱟᱛᱮ ᱠᱷᱚᱨᱪᱟᱜ ᱠᱟᱱ ᱛᱟᱵᱚᱱᱟ᱾ ᱛᱟᱦᱚᱞᱮ ᱢᱤᱫᱴᱟᱝ ᱜᱤᱫᱽᱨᱟᱹ ᱞᱟᱹᱜᱤᱫ ᱟᱢ ᱢᱳᱵᱟᱭᱤᱞ ᱮᱢ ᱥᱩᱨᱟᱭ ᱠᱟᱱᱟ ᱠᱟᱹᱴᱤᱡ ᱨᱮ, ᱦᱮᱸ, ᱩᱱᱤ ᱞᱟᱹᱜᱤᱫ ᱫᱚ ᱠᱤᱱᱛᱩ ᱟᱢ ᱠᱤᱱᱛᱩ 350 ᱴᱟᱠᱟ ᱢᱳᱵᱟᱭᱤᱞ ᱨᱤᱪᱟᱨᱡᱽ ᱦᱩᱭᱩᱜ ᱠᱟᱱ ᱛᱟᱢᱟ᱾ ᱠᱤᱱᱛᱩ ᱩᱱᱤ ᱜᱤᱫᱽᱨᱟᱹ ᱡᱩᱫᱤ ᱟᱢ ᱥᱟᱵ ᱠᱟᱛᱮᱢ ᱤᱫᱤ ᱦᱚᱴᱚ ᱠᱟᱭ ᱠᱷᱟᱱ ᱮᱵᱚᱝ ᱥᱟᱱᱛᱟᱲ ᱠᱚ ᱡᱩᱢᱤᱫ ᱠᱟᱛᱮ ᱡᱩᱫᱤ ᱢᱤᱫᱴᱟᱝ ᱥᱠᱩᱞ ᱵᱚᱱ ᱦᱟᱛᱟᱣ ᱠᱷᱟᱱ ᱢᱚᱨᱱᱤᱝ ᱞᱟᱹᱜᱤᱫ ᱛᱮ, ᱟᱨ 7ᱴᱟ ᱠᱷᱚᱱ 10ᱴᱟ ᱡᱩᱫᱤ ᱵᱚᱱ ᱯᱟᱲᱦᱟᱣ ᱠᱚ ᱠᱷᱟᱱ, ᱚᱱᱟ ᱯᱟᱲᱦᱟᱣ ᱨᱮ ᱤᱧ ᱢᱚᱱᱮᱭᱟ ᱡᱟᱦᱟᱸᱭ ᱜᱤᱫᱽᱨᱟᱹ ᱥᱮᱱᱴ ᱡᱮᱵᱤᱭᱟᱨ, ᱥᱮᱱᱴ ᱯᱚᱞ ᱪᱮᱫ ᱠᱚ ᱢᱮᱱᱟᱜᱼᱟ, ᱯᱟᱲᱦᱟᱣ ᱠᱚᱣᱟ ᱠᱚ, ᱤᱧ ᱠᱚᱲᱟᱢ ᱪᱮᱫᱟᱜ ᱛᱤᱧ ᱞᱟᱹᱭ ᱫᱟᱲᱮᱭᱟᱜᱼᱟ ᱵᱟᱝ, ᱟᱵᱚᱨᱮᱱ ᱡᱟᱦᱟᱸᱭ ᱜᱤᱫᱽᱨᱟᱹ ᱵᱚᱱ ᱵᱮᱱᱟᱣ ᱠᱚᱣᱟ ᱟᱵᱚ ᱥᱟᱱᱛᱟᱲ ᱥᱚᱢᱟᱡᱽ ᱠᱷᱚᱱ, ᱩᱱᱠᱩ ᱠᱷᱚᱱ ᱟᱹᱰᱤ ᱵᱷᱟᱹᱜᱤ ᱴᱮᱞᱮᱱᱴ ᱦᱩᱭᱩᱜᱼᱟ᱾ ᱡᱩᱫᱤ ᱱᱚᱣᱟ ᱥᱚᱦᱚᱢᱚᱛ ᱢᱮᱱᱟᱜ ᱛᱟᱯᱮ ᱠᱷᱟᱱ, ᱱᱩᱭ ᱫᱷᱤᱨᱮᱱ ᱢᱟᱱᱰᱤ ᱢᱮᱱᱟᱭᱟ᱾ ᱫᱚᱥᱟᱨ ᱦᱩᱭᱩᱜ ᱠᱟᱱᱟ ᱟᱵᱚᱣᱟᱜ ᱦᱚᱲᱢᱚ᱾ ᱥᱤᱠᱷᱱᱟᱹᱛ ᱛᱟᱞᱟ ᱛᱮᱜᱮ ᱟᱵᱚᱣᱟᱜ ᱦᱚᱲᱢᱚ ᱠᱚ ᱢᱮᱱᱟᱜ ᱛᱟᱵᱚᱱᱟ᱾ ᱛᱚ ᱥᱤᱠᱷᱱᱟᱹᱛ ᱛᱟᱞᱟᱛᱮ ᱪᱤᱠᱟᱹ ᱦᱚᱲᱢᱚ ᱢᱮᱱᱟᱜ ᱛᱟᱵᱚᱱᱟ? ᱟᱵᱚᱨᱮᱱ ᱡᱚᱠᱷᱚᱱ ᱜᱚᱜᱚ ᱦᱚᱲ ᱠᱚ ᱨᱩᱣᱟᱹᱜᱼᱟ, ᱚᱥᱩᱠ ᱵᱤᱥᱩᱠ ᱠᱚ ᱦᱩᱭᱩᱜ ᱛᱟᱵᱚᱱᱟ, ᱟᱵᱚ ᱪᱤᱠᱟᱹᱭᱟᱵᱚᱱ? ᱪᱤᱱᱛᱟᱹᱭ ᱜᱮᱭᱟᱵᱚᱱ, ᱟᱵᱚ ᱫᱚ ᱜᱚᱜᱚ ᱦᱚᱲ ᱰᱟᱠᱛᱟᱨ ᱴᱷᱮᱱ ᱵᱚᱱ ᱤᱫᱤᱭᱮᱭᱟ᱾ ᱮᱵᱟᱨ ᱜᱚᱜᱚ ᱦᱚᱲ ᱰᱟᱠᱛᱟᱨ ᱴᱷᱮᱱ ᱡᱩᱫᱤᱢ ᱤᱫᱤ ᱞᱮᱠᱷᱟᱱ, ᱚᱱᱟ ᱥᱮᱛᱟᱜ ᱨᱮ ᱪᱮᱫ ᱠᱚ ᱵᱟᱝ ᱠᱚ ᱞᱟᱹᱭ ᱜᱮᱭᱟ? ᱚᱱᱟ ᱠᱚ ᱞᱟᱹᱭ ᱜᱮᱭᱟ ᱵᱟᱝ? ᱪᱮᱫ ᱦᱩᱭ ᱠᱟᱜ ᱢᱮᱭᱟ? ᱟᱫᱚ ᱵᱟᱝ ᱠᱚ ᱞᱟᱹᱭᱟ, ᱡᱚᱞᱮ ᱦᱟᱜᱤᱥ ᱪᱮᱫ ᱠᱚ ᱵᱟᱝ ᱞᱟᱹᱭ ᱛᱟᱦᱮᱸᱫ, ᱢᱤᱫᱴᱮᱱ ᱱᱤᱝᱠᱟᱹ ᱟᱸᱡᱚᱢ ᱵᱟᱲᱟ ᱟᱠᱟᱫᱟ, ᱱᱤᱛᱚᱜ ᱫᱚ ᱵᱟᱹᱧ ᱵᱟᱲᱟᱭᱟ᱾ ᱱᱤᱝᱠᱟᱹ ᱢᱤᱫᱴᱟᱝ ᱵᱷᱟᱥᱟ ᱠᱚ ᱢᱮᱱᱟᱜᱼᱟ᱾ ᱟᱵᱟᱨ ᱪᱮᱫ ᱦᱩᱭᱩᱜ ᱠᱟᱱᱟ, ᱡᱟᱶᱟᱭᱟᱜ ᱧᱩᱛᱩᱢ ᱞᱟᱹᱭ ᱵᱟᱝ ᱜᱟᱱᱚᱜᱼᱟ, ᱟᱫᱚ ᱠᱚ ᱪᱮᱫ ᱠᱚ ᱞᱟᱹᱭᱫᱟ? ᱡᱮ ᱳᱭ ᱡᱮ ᱯᱩᱠᱩᱨ ᱫᱷᱟᱨᱮ ᱛᱷᱟᱠᱮ ᱱᱟ, ᱡᱮ ᱳᱭ ᱡᱮ ᱜᱟᱪᱷᱴᱟ, ᱟᱫᱚ ᱪᱮᱫ? ᱟᱫᱚ ᱵᱟᱭ ᱞᱟᱹᱭ ᱫᱟᱲᱮᱭᱟᱜ ᱠᱟᱱᱟ, ᱯᱟᱥᱮ ᱢᱚᱱᱮ ᱢᱟ ᱞᱟᱹᱭ ᱢᱮᱥᱮ᱾ ᱟᱫᱚ ᱚᱨᱡᱩᱱ, ᱚᱨᱡᱩᱱ, ᱢᱟᱱᱮ ᱚᱨᱡᱩᱱ ᱫᱟᱲᱮ ᱢᱮᱱᱟᱜᱼᱟ, ᱚᱱᱟᱭ ᱞᱟᱹᱭ ᱫᱟᱭ᱾ ᱛᱚ ᱦᱚᱸᱜᱼᱚᱭ ᱡᱮ ᱡᱤᱱᱤᱥ ᱠᱚ ᱟᱵᱚ ᱵᱷᱮᱱᱛᱟ ᱛᱮᱵᱚᱱ ᱞᱟᱹᱭ ᱜᱮᱭᱟ, ᱵᱟᱥ ᱵᱟᱝᱵᱚᱱ ᱞᱟᱹᱭ ᱫᱟᱲᱮᱭᱟᱜ ᱜᱮᱭᱟ᱾ ᱛᱤᱦᱤᱧ ᱡᱩᱫᱤ ᱟᱵᱚ ᱥᱤᱠᱷᱱᱟᱹᱛ ᱛᱟᱞᱟᱛᱮ ᱟᱵᱚᱨᱮᱱ ᱢᱤᱫᱴᱟᱝ ᱢᱟᱹᱭ ᱥᱮ ᱵᱟᱹᱵᱩ ᱚᱱᱟ ᱰᱟᱠᱛᱟᱨᱟᱜ ᱡᱟᱭᱜᱟ ᱵᱚᱱ ᱤᱫᱤ ᱫᱟᱲᱮᱭᱟᱠᱚ ᱠᱷᱟᱱ, ᱛᱟᱦᱚᱞᱮ ᱞᱟᱹᱠᱛᱤ ᱠᱟᱱ ᱛᱟᱵᱚᱱᱟ ᱥᱤᱠᱷᱱᱟᱹᱛ᱾ ᱥᱤᱠᱷᱱᱟᱹᱛ ᱵᱮᱜᱚᱨ ᱨᱮ ᱠᱤᱱᱛᱩ ᱟᱵᱚ ᱡᱟᱦᱟᱸ ᱦᱚᱠ ᱟᱹᱭᱫᱟᱹᱨ, ᱟᱵᱚ ᱠᱤᱱᱛᱩ ᱵᱟᱝᱵᱚᱱ ᱞᱟᱦᱟ ᱫᱟᱲᱮᱭᱟᱜᱼᱟ᱾ ᱪᱮᱫᱟᱜ ᱥᱮ ᱛᱤᱦᱤᱧ ᱱᱤᱭᱟᱹ ᱡᱟᱦᱟᱸ ᱠᱚᱧ ᱞᱟᱹᱭᱫᱟ, ᱱᱤᱭᱟᱹ ᱨᱮᱱᱟᱜ ᱛᱚᱯᱥᱤᱞ ᱤᱭᱟᱹ ᱧᱟᱢᱟ᱾ ᱛᱤᱦᱤᱧ ᱡᱚᱠᱷᱚᱱ ᱯᱨᱚᱥᱟᱥᱚᱱ ᱨᱮ ᱱᱚᱰᱮ ᱦᱚᱲ ᱠᱚ ᱦᱮᱡ ᱠᱟᱱᱟ ᱠᱚ, ᱟᱭᱥᱤ ᱥᱟᱦᱮᱵᱽ ᱦᱮᱡ ᱠᱟᱛᱮ ᱢᱤᱛᱟᱹᱧ ᱠᱟᱱᱟ, ᱱᱤᱝᱠᱟᱹᱧ ᱠᱟᱱᱟᱭ, ᱤᱧ ᱫᱩᱧ ᱵᱩᱡᱮ ᱠᱟᱱᱟ ᱩᱱᱤ ᱥᱟᱶᱛᱮ ᱥᱟᱹᱜᱟᱹᱭ ᱫᱚ ᱤᱧᱟᱹᱜ ᱵᱷᱟᱹᱜᱤ ᱢᱮᱱᱟᱜ ᱛᱤᱧᱟᱹ, ᱠᱤᱱᱛᱩ ᱩᱱᱤ ᱦᱩᱭᱩᱜ ᱠᱟᱱᱟ ᱥᱚᱨᱠᱟᱨᱤ ᱠᱚᱨᱢᱚᱪᱟᱨᱤ ᱠᱟᱱᱟᱭ, ᱤᱧ ᱞᱟᱹᱭ ᱠᱟᱹᱱᱟᱹᱧ ᱥᱚᱨᱠᱟᱨᱤ ᱠᱚᱨᱢᱚᱪᱟᱨᱤ, ᱚᱱᱟ ᱦᱚᱞᱟ ᱢᱤᱫᱴᱟᱝ ᱠᱟᱛᱷᱟᱧ ᱞᱟᱹᱭᱮᱫ ᱠᱟᱱᱟ᱾ ᱛᱮᱦᱮᱧ ᱱᱚᱰᱮ ᱟᱭᱢᱟ ᱩᱛᱟᱹᱨ ᱢᱮᱱᱟᱜ ᱵᱚᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱢᱮᱱᱟᱜ ᱵᱚᱱᱟ, ᱯᱚᱫᱟধিᱠᱟᱨᱤ ᱠᱚ ᱢᱮᱱᱟᱜ ᱵᱚᱱᱟ, ᱥᱟᱱᱟᱢ ᱠᱚ ᱢᱮᱱᱟᱜ ᱵᱚᱱᱟ᱾ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱤᱫᱴᱟᱝ ᱥᱩᱵᱷᱟᱠᱟᱝᱠᱷᱤ ᱠᱟᱹᱱᱟᱹᱧ ᱥᱮ ᱢᱟᱹᱡᱷᱤ ᱦᱚᱯᱚᱱ ᱠᱟᱹᱱᱟᱹᱧ᱾ ᱵᱟᱹᱧ ᱵᱟᱲᱟᱭᱟ, ᱢᱟᱥᱮ ᱛᱤ ᱛᱩᱞ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱜᱤᱫ ᱚᱠᱚᱭ ᱡᱮᱞ ᱯᱮ ᱠᱷᱟᱴᱟᱣ ᱠᱟᱱᱟ, ᱛᱤ ᱛᱩᱞ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱜᱤᱫ ᱚᱠᱚᱭ ᱡᱮᱞ ᱯᱮ ᱠᱷᱟᱴᱟᱣ ᱠᱟᱱᱟ, ᱛᱤ ᱛᱩᱞ ᱯᱮ᱾ ᱚᱠᱚᱭ ᱵᱟᱝ ᱯᱮ ᱛᱤ ᱛᱩᱞᱟ? ᱤᱧ ᱞᱟᱹᱜᱤᱫ ᱤᱧ ᱠᱷᱟᱴᱟᱣ ᱠᱟᱱᱟ ᱡᱮᱞ᱾ ᱩᱯᱮᱞ ᱫᱟ ᱥᱟᱹᱠᱷᱤ ᱢᱮᱱᱟᱭᱟ᱾ ᱦᱩᱭ ᱠᱟᱱᱟ ᱛᱚ? ᱠᱟᱨᱚᱱ ᱦᱩᱭᱩᱜ ᱠᱟᱱᱟ ᱪᱮᱫ? ᱡᱮᱞ ᱠᱷᱟᱴᱟᱣ ᱞᱮᱱᱠᱷᱟᱱ ᱫᱚ ᱪᱟᱹᱠᱨᱤ ᱵᱟᱝ ᱠᱟᱴᱟᱜ ᱛᱤᱧᱟᱹ᱾ ᱤᱧ ᱵᱚᱨᱫᱷᱚᱢᱟᱱ ᱤᱧ ᱠᱟᱹᱢᱤ ᱠᱟᱱᱟ᱾ ᱮᱠᱷᱚᱱᱳ ᱠᱚᱲᱟᱢ ᱪᱮᱫᱟᱜ ᱠᱟᱛᱮᱧ ᱞᱟᱹᱭᱟ, ᱡᱟᱦᱟᱸᱧ ᱛᱤᱸᱜᱩᱱᱟ ᱵᱟᱝ, ᱚᱸᱰᱮ ᱦᱚᱲ ᱠᱚ ᱞᱟᱹᱭᱤᱱ ᱠᱚ ᱮᱢᱟ᱾ ᱫᱤᱠᱩ ᱯᱩᱥᱤ ᱫᱚ ᱫᱟᱲᱮ ᱵᱟᱹᱱᱩᱜ ᱛᱟᱠᱚᱣᱟ ᱨᱚᱲ ᱫᱟᱲᱮ ᱨᱮᱱᱟᱜ᱾ ᱛᱟ ᱨᱚᱲ ᱫᱟᱲᱮ ᱠᱚᱨᱛᱮ ᱜᱮᱞᱮ ᱥᱤᱠᱷᱱᱟᱹᱛ ᱞᱟᱜᱟᱜᱼᱟ, ᱦᱚᱲᱢᱚ ᱨᱮᱱᱟᱜ ᱢᱤᱫᱴᱟᱝ ᱠᱮᱴᱮᱡ ᱫᱟᱲᱮ, ᱵᱤᱥᱥᱟᱹᱥ, ᱯᱟᱹᱛᱭᱟᱹᱣ ᱫᱚᱦᱚᱭ ᱦᱩᱭᱩᱜ ᱛᱟᱢᱟ᱾ ᱟᱨ ᱡᱟᱦᱟᱸ ᱠᱟᱛᱷᱟ ᱟᱹᱭᱤᱱ ᱨᱮᱱᱟᱜ ᱠᱟᱛᱷᱟ ᱵᱚᱱ ᱞᱟᱹᱭᱫᱟ, ᱟᱵᱚ ᱟᱹᱭᱤᱱ ᱵᱟᱝᱵᱚᱱ ᱵᱟᱲᱟᱭᱟ᱾ ᱪᱮᱫ ᱵᱟᱵᱚᱱ ᱵᱟᱲᱟᱭᱟ? ᱵᱟᱰᱟᱭᱟᱵᱚᱱ, ᱚᱱᱟ ᱵᱟᱵᱚᱱ ᱜᱷᱟᱥᱟ ᱢᱟᱡᱟᱣ ᱠᱟᱫᱟ᱾ ᱠᱟᱸᱥᱟ ᱛᱷᱟᱹᱨᱤ ᱨᱮ ᱡᱚᱢᱟᱢ ᱟᱨ ᱵᱟᱢ ᱜᱷᱟᱥᱟ ᱢᱟᱥᱟᱣ ᱞᱮᱠᱷᱟᱱ ᱵᱟᱝ, ᱚᱱᱟ ᱫᱚ ᱵᱟᱝ ᱤᱭᱟᱹᱜᱼᱟ᱾ ᱫᱚᱦᱚ ᱠᱟᱜ ᱢᱮ, ᱚᱱᱟ ᱡᱚᱢ ᱥᱟᱵᱚᱜ ᱜᱮᱭᱟ᱾ ᱟᱵᱚ ᱟᱭᱢᱟ ᱩᱛᱟᱹᱨ ᱵᱚᱱ ᱵᱟᱰᱟᱭᱟ, ᱮᱱᱛᱮ ᱨᱮᱦᱚᱸ ᱵᱟᱝ ᱵᱟᱰᱟᱭ ᱠᱟᱛᱮ ᱵᱚᱱ ᱵᱷᱟᱱᱟ ᱟᱨ ᱚᱱᱟ ᱨᱮᱱᱟᱜ ᱤᱱᱴᱟᱨᱮᱥᱴ ᱵᱟᱹᱱᱩᱜ ᱛᱟᱵᱚᱱᱟ ᱡᱮ ᱚᱱᱟᱧ ᱥᱮᱬᱟᱭᱟ᱾ ᱟᱵᱚ ᱥᱟᱱᱛᱟᱲ ᱥᱚᱝᱵᱤᱫᱷᱟᱱ ᱨᱮ 395ᱴᱤ ᱫᱷᱟᱨᱟ ᱢᱮᱱᱟᱜᱼᱟ᱾ ᱛᱤᱦᱤᱧ ᱠᱚᱯᱤᱞ ᱥᱤᱵᱵᱟᱞ ᱟᱫᱷ ᱜᱷᱚᱱᱴᱟ ᱠᱳᱨᱴ ᱨᱮ ᱡᱩᱫᱤ ᱫᱮᱡᱚᱜ ᱠᱷᱟᱱ 15 ᱞᱟᱠᱷ ᱴᱟᱠᱟᱭ ᱦᱟᱛᱟᱣᱟᱭ ᱟᱫᱷ ᱜᱷᱚᱱᱴᱟ ᱨᱮ᱾ ᱛᱟᱦᱞᱮ ᱤᱧ ᱡᱩᱫᱤ ᱢᱤᱫᱴᱟᱝ ᱩᱠᱤᱞ ᱤᱧ ᱦᱩᱭᱩᱜ ᱠᱷᱟᱱ, ᱛᱟᱦᱞᱮ ᱟᱫᱷ ᱜᱷᱚᱱᱴᱟ ᱨᱮ 1500 ᱴᱟᱠᱟ ᱫᱚ ᱵᱟᱹᱧ ᱦᱟᱛᱟᱣ ᱫᱟᱲᱮᱭᱟᱜᱼᱟ᱾ ᱱᱚᱜᱼᱚ ᱱᱤᱝᱠᱟᱹ ᱢᱤᱫᱴᱟᱝ ᱵᱮᱱᱟᱣ ᱦᱩᱭᱩᱜ ᱛᱟᱵᱚᱱᱟ ᱱᱤᱡᱮᱨ ᱢᱚᱫᱽᱫᱷᱮ, ᱡᱮ ᱤᱧ ᱢᱤᱫᱴᱟᱝ ᱩᱠᱤᱞ ᱠᱟᱹᱱᱟᱹᱧ, ᱤᱧ ᱟᱫᱷ ᱜᱷᱚᱱᱴᱟ ᱨᱮ 1500 ᱴᱟᱠᱟᱧ ᱦᱟᱛᱟᱣᱟ, ᱩᱱᱤ ᱡᱩᱫᱤ 15 ᱞᱟᱠᱷ ᱴᱟᱠᱟᱭ ᱦᱟᱛᱟᱣ ᱠᱷᱟᱱ, ᱛᱟᱦᱞᱮ ᱩᱱᱤ ᱦᱚᱸᱭ ᱯᱟᱲᱟᱣ ᱠᱟᱱᱟ 395ᱴᱤ ᱫᱷᱟᱨᱟ᱾ 395ᱴᱤ ᱫᱚ 12ᱴᱤ ᱵᱷᱟᱜᱽ ᱢᱮᱱᱟᱜᱼᱟ, ᱦᱮᱸ, 22ᱴᱤ ᱵᱷᱟᱜᱽ ᱢᱮᱱᱟᱜᱼᱟ ᱟᱨ 12ᱴᱤ ᱚᱱᱩᱥᱩᱪᱤ ᱢᱮᱱᱟᱜᱼᱟ᱾ ᱚᱱᱟ 12ᱴᱤ ᱡᱟᱦᱟᱸ ᱚᱱᱩᱥᱩᱪᱤ ᱢᱮᱱᱟᱜᱼᱟ, ᱚᱱᱟ ᱢᱚᱫᱽᱫᱷᱮ ᱢᱮᱱᱟᱜᱼᱟ CNT act, atrocity act ᱟᱨ SPT act. CNT act, SPT act ᱟᱨ ᱮᱴᱨᱚᱥᱤᱴᱤ ᱮᱠᱴ᱾ ᱟᱵᱚ ᱵᱟᱲᱟᱭ ᱦᱩᱭᱩᱜ ᱛᱟᱵᱚᱱᱟ CNT act ᱫᱚ ᱪᱮᱫ ᱠᱟᱱᱟ᱾ ᱤᱧᱟᱹᱝ ᱡᱩᱫᱤ ᱠᱷᱮᱛ ᱛᱟᱦᱮᱱ ᱛᱤᱧ ᱠᱷᱟᱱ, ᱤᱧᱟᱹᱝ ᱧᱩᱛᱩᱢ ᱛᱮ ᱵᱟᱝ ᱤᱧ ᱧᱩᱛᱩᱢ ᱛᱮ, ᱚᱱᱟ ᱪᱷᱟᱹᱛᱤᱠ ᱡᱟᱹᱛᱤ ᱵᱟᱭ ᱠᱤᱨᱤᱧ ᱦᱟᱛᱟᱣ ᱫᱟᱲᱮᱭᱟᱜᱼᱟ᱾ ᱱᱚᱣᱟ ᱦᱩᱭᱩᱜ ᱠᱟᱱᱟ CNT act. ᱱᱚᱣᱟ ᱫᱚ ᱟᱹᱰᱤ ᱢᱟᱨᱟᱝ ᱠᱟᱱᱟ, ᱚᱱᱟ ᱫᱚ ᱵᱤᱥᱞᱮᱥᱚᱱ ᱨᱮᱱᱟᱜ ᱥᱚᱢᱚᱭ ᱞᱟᱜᱟᱜᱼᱟ᱾ ᱟᱵᱟᱨ ᱦᱩᱭᱩᱜ ᱠᱟᱱᱟ SPT act. SPT act ᱫᱚ ᱪᱮᱫ ᱠᱟᱱᱟ? ᱟᱵᱚ ᱢᱟᱡᱷᱮ ᱢᱟᱡᱷᱮ ᱡᱟᱭᱜᱟ ᱵᱚᱱ ᱧᱮᱞ ᱜᱮᱭᱟ, ᱯᱷᱮᱥᱵᱩᱠ, ᱦᱳᱣᱟᱴᱥᱮᱯ ᱠᱚᱨᱮ ᱠᱚ ᱮᱢ ᱜᱮᱭᱟ ᱠᱚ, ᱡᱮ ᱯᱷᱤᱯᱛᱷ ᱥᱤᱰᱩᱞ ᱥᱟᱱᱛᱟᱲ ᱟᱹᱫᱤᱵᱟᱹᱥᱤ ᱮᱞᱟᱠᱟ, ᱞᱟᱹᱭ ᱫᱟᱠᱚ ᱟᱞᱮ ᱯᱷᱤᱯᱛᱷ ᱥᱤᱰᱩᱞ ᱟᱞᱟᱫᱟ ᱨᱮ ᱦᱩᱭᱩᱜᱼᱟ᱾ ᱛᱟᱦᱞᱮ ᱤᱧᱟᱹᱝ ᱫᱚ ᱯᱷᱤᱯᱛᱷ ᱥᱤᱰᱩᱞ ᱨᱮ ᱡᱩᱫᱤ ᱵᱟᱝ ᱦᱩᱭ ᱯᱟᱲᱟᱜ ᱠᱷᱟᱱ, SPT act ᱨᱮᱱᱟᱜ ᱱᱚᱝᱠᱟ ᱢᱤᱫᱴᱟᱝ